ᱛᱚ ᱥᱟᱱᱟᱢ ᱠᱚ ᱡᱚᱦᱟᱨ ᱜᱮ᱾ ᱟᱨ ᱢᱤᱫ ᱫᱚ ᱥᱟᱹᱜᱩᱱ ᱥᱮᱛᱟᱜ᱾ ᱟᱨ ᱢᱟ ᱱᱤᱛᱚᱜ ᱡᱟᱦᱟᱸ ᱵᱚᱱ ᱧᱮᱞᱮᱫ ᱫᱚ, ᱱᱚᱣᱟ ᱫᱚ ᱠᱩᱨᱡᱟᱹᱭ ᱜᱟᱰᱟ, ᱢᱮᱱᱫᱚ ᱪᱟᱯᱲᱟ ᱟᱹᱛᱩ᱾ ᱟᱨ ᱱᱚᱣᱟ ᱡᱷᱟᱲᱠᱷᱚᱸᱰ ᱵᱚᱰᱟᱨ ᱡᱟᱦᱟᱸ ᱵᱚᱱ ᱢᱮᱱᱮᱫ ᱫᱚ ᱥᱤᱢᱟᱹ, ᱚᱱᱟ ᱥᱤᱢᱟᱹ ᱨᱮᱱᱟᱜ ᱠᱩᱨᱡᱟᱹᱭ ᱜᱟᱰᱟ ᱨᱮ ᱱᱚᱜᱼᱚ ᱱᱚᱝᱠᱟ ᱦᱟᱹᱠᱩ ᱞᱮ ᱚᱰᱟᱣᱮᱫ ᱠᱚᱣᱟ᱾ ᱟᱨ ᱵᱟᱝ ᱥᱟᱭᱟᱲ ᱡᱟᱸᱡᱤᱫ ᱵᱮᱱᱟᱣ ᱠᱟᱛᱮ ᱱᱚᱝᱠᱟ ᱞᱮ ᱚᱰᱟᱣ ᱟᱠᱟᱫ᱾ ᱧᱮᱞ ᱢᱟ ᱜᱟᱛᱮ ᱠᱚ, ᱡᱚᱴᱟᱣ ᱠᱚ ᱟᱨ ᱫᱤᱥᱚᱢ ᱨᱤᱱ ᱡᱚᱛᱚ ᱦᱚᱲ, ᱱᱚᱜᱼᱚ ᱱᱚᱝᱠᱟ ᱫᱷᱤᱨᱤ ᱪᱮᱛᱟᱱ ᱨᱮ ᱴᱚᱨᱚᱰᱟᱝ ᱢᱮᱱᱟᱜᱼᱟ᱾ ᱟᱨ ᱪᱮᱫ ᱵᱚ ᱢᱮᱱᱮᱫ ᱫᱚ, ᱚᱱᱟ ᱪᱮᱛᱟᱱ ᱨᱮ ᱱᱟᱦᱟᱜ ᱠᱟᱴ ᱠᱚ ᱪᱮᱛᱟᱱ ᱨᱮ ᱱᱚᱝᱠᱟ ᱚᱰᱟᱣ ᱢᱮᱱᱟᱜᱼᱟ᱾ ᱱᱚᱜᱼᱚ ᱱᱚᱝᱠᱟ ᱫᱷᱤᱨᱤ ᱛᱮ ᱜᱩᱲᱦᱟᱹᱭ ᱟᱠᱟᱱᱟ ᱦᱟᱱᱛᱮ, ᱢᱮᱱᱫᱚ ᱫᱮᱣᱟᱞ ᱟᱨ ᱵᱟᱝ ᱠᱟᱸᱛ ᱮᱥᱮᱫ ᱟᱠᱟᱱᱟ᱾ ᱟᱨ ᱱᱚᱣᱟ ᱯᱟᱥᱴᱟ ᱦᱚᱸ ᱱᱚᱜᱼᱚ ᱱᱚᱝᱠᱟ ᱵᱚᱱ ᱧᱮᱞ ᱫᱟᱲᱮᱭᱟᱜ ᱠᱟᱱᱟ᱾ ᱛᱚ ᱥᱮᱛᱟᱜ ᱛᱮᱦᱮᱧ ᱦᱟᱹᱠᱩ ᱠᱚᱴᱟ ᱞᱮ ᱦᱮᱡ ᱞᱮᱱᱟ ᱥᱟᱸᱜᱮ ᱦᱚᱲ ᱜᱮ, ᱟᱨ ᱦᱟᱹᱠᱩ ᱫᱚ ᱱᱟᱦᱟᱜ ᱠᱚ ᱤᱫᱤ ᱠᱮᱫ ᱠᱚᱣᱟ ᱠᱚᱢ ᱥᱚᱢ ᱡᱟᱦᱟᱸ ᱜᱮ, ᱟᱨ ᱦᱩᱭᱩᱜ ᱞᱮᱠᱟ ᱜᱮ ᱞᱟᱫ ᱡᱚᱢ ᱠᱟᱛᱮ ᱞᱮᱠᱟ ᱨᱮᱦᱚᱸ᱾ ᱟᱨ ᱛᱮᱦᱮᱧᱟᱜ ᱥᱟᱛᱟᱢ ᱫᱚ ᱱᱟᱦᱟᱜ ᱟᱹᱰᱤ ᱵᱷᱟᱹᱜᱤ ᱥᱟᱛᱟᱢ ᱠᱟᱱᱟ ᱢᱮᱱᱛᱮᱧ ᱢᱮᱱ ᱦᱚᱪᱚᱭᱮᱫᱼᱟ ᱱᱟᱦᱟᱜ᱾ ᱟᱨ ᱚᱱᱟ ᱥᱟᱛᱟᱢ ᱫᱚ ᱱᱚᱣᱟ ᱵᱚ ᱢᱮᱛᱟᱜᱟᱜᱼᱟ, ᱫᱤᱠᱩ ᱵᱚᱸᱜᱟ ᱟᱨ ᱵᱟᱝᱢᱟ ᱠᱟᱰᱮᱡ ᱵᱚᱸᱜᱟ ᱦᱚᱸᱵᱚ ᱢᱮᱛᱟ ᱠᱚᱣᱟ, ᱵᱟᱭ ᱵᱟᱹᱲᱤᱡᱚᱜᱼᱟ᱾ ᱟᱫᱚ ᱱᱤᱛᱚᱜ ᱱᱟᱦᱟᱜ, ᱦᱚᱞᱟ ᱫᱚ ᱵᱟᱝᱜᱮ, ᱢᱟᱲᱟᱝ ᱦᱤᱞᱳᱜ ᱟᱞᱮ ᱜᱟᱰᱟ ᱜᱷᱟᱹᱴᱤ ᱡᱟᱦᱟᱸᱭ ᱨᱟᱹᱯᱩᱫ ᱞᱟᱫ ᱛᱟᱦᱮᱸ ᱠᱟᱱᱟ ᱫᱟᱜ ᱛᱮ, ᱟᱫᱚ ᱚᱱᱟ ᱠᱚᱞᱮ ᱛᱩᱱᱟᱹᱣ ᱵᱟᱲᱟᱭᱮᱫᱼᱟ ᱛᱟᱦᱮᱱᱚᱜ᱾ ᱩᱱ ᱚᱠᱛᱚ ᱨᱮ ᱢᱤᱫ ᱵᱚᱸᱜᱟ ᱜᱮ ᱯᱟᱞᱮᱱᱮ ᱦᱮᱡ ᱮᱱᱟ᱾ ᱟᱨ ᱩᱱᱤ ᱵᱚᱸᱜᱟ ᱫᱚ ᱱᱩᱭ ᱠᱟᱱᱟᱭ, ᱡᱟᱦᱟᱸ ᱪᱮ ᱱᱤᱛᱚᱜ ᱥᱟᱢᱱᱟ ᱨᱮᱵᱚᱱ ᱧᱮᱞ ᱧᱟᱢ ᱫᱟᱲᱮᱭᱟᱜ ᱠᱟᱱᱟ᱾ ᱢᱮᱱ ᱫᱚ ᱱᱟᱦᱟᱜ ᱞᱟᱛᱟᱨ ᱨᱮ ᱧᱮᱞᱚᱜᱚᱜ ᱠᱟᱱᱟ ᱱᱚᱣᱟ ᱫᱚ ᱠᱟᱴ ᱵᱚᱸᱜᱟ ᱵᱚ ᱢᱮᱛᱟᱜᱟᱜᱼᱟ, ᱟᱨ ᱵᱟᱠᱷᱟᱱ ᱢᱟᱫ ᱵᱚᱸᱜᱟ ᱵᱚ ᱢᱮᱛᱟᱜᱟᱜᱼᱟ, ᱟᱨ ᱵᱟᱠᱷᱟᱱ ᱞᱚᱥᱚᱫ ᱵᱚᱸᱜᱟ, ᱟᱨ ᱵᱟᱝᱠᱷᱟᱱ ᱵᱩᱥᱩᱵ ᱵᱚᱸᱜᱟ᱾ ᱟᱨ ᱱᱚᱜᱼᱚ ᱱᱚᱝᱠᱟ ᱞᱟᱛᱟᱨ ᱛᱮᱫᱚ ᱢᱟᱲᱟᱝ ᱠᱚ ᱵᱮᱱᱟᱣ ᱟᱠᱟᱫᱼᱟ ᱱᱟᱦᱟᱜ ᱢᱟᱫ ᱛᱮ᱾ ᱱᱚᱜᱼᱚ ᱱᱚᱝᱠᱟ ᱠᱷᱩᱱᱴᱤ ᱠᱷᱟᱯ ᱨᱮᱠᱚ ᱮᱢ ᱟᱠᱟᱫᱼᱟ᱾ ᱟᱨ ᱱᱚᱜᱼᱚ ᱱᱚᱝᱠᱟ ᱠᱟᱛᱮ, ᱱᱚᱜᱼᱚ ᱱᱚᱝᱠᱟ ᱠᱟᱛᱮ ᱱᱟᱦᱟᱜ ᱠᱚ ᱵᱮᱱᱟᱣ ᱨᱟᱠᱟᱵ ᱟᱠᱟᱫᱼᱟ᱾ ᱱᱚᱜᱼᱚ ᱱᱚᱝᱠᱟ ᱪᱤᱞᱤ ᱵᱚᱸᱜᱟ ᱪᱚᱭ ᱛᱟᱦᱮᱸ ᱠᱟᱱ ᱵᱟᱵᱟ, ᱧᱩᱛᱩᱢ ᱫᱚ ᱵᱟᱭ ᱴᱷᱤᱠᱟᱹᱜ ᱠᱟᱱᱟ᱾ ᱟᱨ ᱱᱚᱜᱼᱚ ᱱᱚᱝᱠᱟ ᱟᱵᱚᱨᱤᱱ ᱦᱚᱲ ᱠᱚᱦᱚᱸ ᱱᱚᱣᱟ ᱨᱮᱵᱚ ᱢᱟᱛᱷᱟᱣ ᱟᱠᱟᱱᱟ ᱡᱮ ᱵᱚᱸᱜᱟ ᱠᱚ ᱟᱹᱰᱤ ᱠᱚ ᱫᱟᱲᱮᱭᱟ, ᱟᱹᱰᱤ ᱠᱚ ᱵᱮᱥᱟ ᱢᱮᱱᱛᱮ ᱦᱚᱸᱠᱚ ᱢᱮᱱᱮᱜᱼᱟ᱾ ᱱᱚᱰᱮ ᱧᱮᱞ ᱧᱟᱢᱚᱜ ᱠᱟᱱᱟ ᱥᱩᱨ ᱫᱤᱱ ᱨᱮ, ᱡᱮ ᱡᱟᱦᱟᱨ ᱡᱟᱭᱜᱟ ᱨᱮ ᱡᱮ ᱡᱟᱦᱟᱨᱟᱜ ᱠᱚ ᱵᱚᱸᱜᱟ ᱠᱮᱜᱼᱟ᱾ ᱜᱚᱬᱮᱥ ᱯᱩᱡᱟᱹ ᱦᱮᱡ ᱮᱱ ᱫᱚ ᱜᱚᱬᱮᱥ ᱯᱩᱡᱟᱹ ᱠᱚ ᱵᱚᱸᱜᱟ ᱠᱮᱜᱼᱟ᱾ ᱧᱩᱛᱩᱢ ᱱᱟᱦᱟᱜ ᱵᱟᱹᱧ ᱪᱷᱟᱹᱴᱭᱟᱹᱨᱮᱜᱼᱟ, ᱫᱤᱱᱟᱹᱠ ᱛᱮᱫᱚᱧ ᱪᱷᱟᱹᱴᱭᱟᱹᱨᱟ᱾ ᱟᱨ ᱟᱵᱚᱨᱤᱱ ᱦᱚᱲ ᱠᱚᱜᱮ ᱯᱩᱭᱥᱟᱹ ᱵᱚ ᱪᱟᱸᱫᱟᱭᱮᱜᱼᱟ, ᱟᱵᱚᱨᱤᱱ ᱦᱚᱲ ᱠᱚᱜᱮ ᱪᱟᱸᱫᱟ ᱠᱟᱛᱮ ᱱᱚᱜᱼᱚ ᱱᱚᱝᱠᱟ ᱵᱚᱸᱜᱟ ᱵᱚ ᱵᱮᱱᱟᱣ ᱦᱚᱪᱚᱭᱮᱫ ᱠᱚᱣᱟ, ᱚᱸᱰᱮ ᱵᱚ ᱵᱚᱸᱜᱟᱭᱮᱫ ᱠᱚᱣᱟ, ᱪᱮᱫ ᱠᱚᱪᱚ ᱜᱩᱲ ᱜᱚᱛᱚᱢ, ᱪᱤᱱᱤ ᱞᱟᱹᱰᱩ ᱮᱢᱟᱱᱟᱜ ᱠᱚ, ᱟᱨ ᱵᱟᱦᱟ ᱠᱚ ᱮᱢᱟᱱᱟᱜ ᱠᱚ, ᱯᱩᱭᱥᱟᱹ ᱠᱚᱦᱚᱸ ᱵᱚ ᱫᱟᱱᱮᱜᱼᱟ ᱚᱱᱟ ᱧᱩᱛᱩᱢ ᱛᱮ, ᱟᱨ ᱩᱱᱠᱩ ᱫᱚᱵᱚ ᱪᱟᱹᱢᱰᱷᱩᱞ ᱠᱟᱠᱚ ᱠᱟᱱᱟ᱾ ᱟᱫᱚ ᱱᱚᱜᱼᱚᱭ ᱡᱟᱦᱟᱸ ᱜᱚᱡᱞᱟᱜ ᱵᱚ ᱧᱮᱞᱮᱫ ᱫᱚ, ᱱᱚᱜᱼᱚ ᱱᱚᱣᱟ ᱡᱟᱦᱟᱸ ᱪᱚᱴ ᱥᱮᱫ ᱜᱚᱡᱞᱟᱜ ᱟᱠᱟᱱ ᱫᱚ, ᱚᱱᱟᱛᱮ ᱤᱧᱟᱹᱜ ᱟᱲᱟᱝ ᱛᱮ, ᱤᱧᱟᱹᱜ ᱨᱚᱲ ᱛᱮ, ᱟᱵᱚᱣᱟᱜ ᱵᱷᱟᱥᱟ ᱛᱮᱫᱚᱧ ᱢᱮᱱᱟ ᱦᱚᱴᱚᱨ ᱵᱚᱸᱜᱟ᱾ ᱢᱮᱱᱫᱚ ᱱᱚᱜᱼᱚ ᱱᱚᱣᱟ ᱱᱟᱦᱟᱜ ᱡᱟᱦᱟᱸ ᱵᱚ ᱧᱮᱞᱮᱫ ᱫᱚ, ᱱᱚᱜᱼᱚ ᱱᱚᱣᱟ ᱠᱟᱹᱴᱩᱵᱤᱧ ᱩᱫᱩᱜ ᱟᱠᱟᱫ ᱫᱚ, ᱱᱚᱣᱟ ᱨᱮᱠᱚ ᱦᱚᱴᱚᱨ ᱠᱟᱠᱚᱣᱟ ᱵᱚᱸᱜᱟ ᱫᱚ᱾ ᱟᱨ ᱢᱮᱱ ᱫᱚᱠᱚ ᱫᱩᱲᱩᱵ ᱠᱟᱠᱚᱣᱟ, ᱯᱟᱹᱪᱷᱞᱟᱹ ᱥᱮᱫᱟᱜ ᱫᱚᱠᱚ ᱫᱩᱲᱩᱵ ᱠᱟᱜ, ᱚᱱᱟ ᱴᱮᱸᱜᱷᱟᱱ ᱠᱟᱜᱼᱟ ᱠᱚ, ᱟᱨ ᱱᱚᱰᱮ ᱠᱚ ᱫᱩᱲᱩᱵ ᱠᱟᱭᱟ ᱟᱨ ᱥᱚᱠᱛᱚ ᱠᱚ ᱪᱚᱨᱚᱠ ᱠᱟᱭᱟ, ᱟᱨ ᱩᱱᱤ ᱦᱚᱸ ᱵᱚᱸᱜᱟ ᱜᱮ᱾ ᱟᱫᱚ ᱪᱚᱞᱚ ᱱᱟᱥᱮᱱᱟᱜ ᱜᱟᱛᱮ ᱠᱚᱧ ᱞᱟᱹᱭ ᱟᱵᱚᱱᱟ᱾ ᱵᱚᱸᱜᱟ ᱫᱚ ᱵᱚᱸᱜᱟ ᱜᱮ, ᱩᱱᱠᱩ ᱫᱚ ᱱᱟᱦᱟᱜ ᱵᱚᱸᱜᱟ ᱠᱟᱱ ᱜᱮᱭᱟ ᱠᱚ᱾ ᱟᱵᱚᱨᱮᱱ ᱦᱚᱲ ᱟᱹᱰᱤ ᱟᱭᱢᱟ ᱦᱚᱲ ᱠᱚ ᱢᱮᱱᱮᱫ ᱜᱮᱭᱟ, ᱢᱟᱨᱟᱝ ᱦᱚᱲ ᱠᱚᱦᱚᱸ, ᱢᱟᱨᱮ ᱦᱚᱲ ᱠᱚᱦᱚᱸ᱾ ᱟᱫᱚ ᱤᱧ ᱫᱩᱧ ᱢᱮᱱᱟ, ᱤᱧ ᱦᱚᱧ ᱵᱟᱰᱟᱭᱟ, ᱟᱵᱚ ᱡᱟᱹᱛᱤ ᱨᱮᱱ ᱟᱨ ᱵᱟᱝ ᱟᱹᱫᱤᱵᱟᱹᱥᱤ ᱵᱚᱸᱜᱟ ᱠᱚ ᱢᱩᱫᱽ ᱨᱮᱫᱚ ᱡᱟᱦᱮᱨ ᱵᱚᱸᱜᱟ ᱥᱟᱶ ᱴᱟᱺᱰᱤ ᱵᱚᱸᱜᱟ, ᱜᱚᱲᱟ ᱵᱚᱸᱜᱟ, ᱱᱤᱠᱩ ᱠᱚᱜᱮ ᱱᱟᱦᱟᱜ ᱵᱚᱸᱜᱟ ᱫᱚᱧ ᱧᱮᱞᱮᱫ ᱠᱚᱣᱟ᱾ ᱟᱨ ᱢᱤᱫ ᱫᱚ ᱦᱟᱯᱲᱟᱢ ᱵᱚᱸᱜᱟ ᱦᱚᱸᱵᱚ ᱢᱮᱛᱟ ᱠᱚ ᱠᱟᱱᱟ᱾ ᱟᱨ ᱱᱤᱠᱩ ᱠᱚ ᱵᱮᱜᱚᱨ ᱵᱚᱸᱜᱟ ᱫᱚ ᱱᱟᱦᱟᱜ ᱵᱟᱹᱧ ᱧᱮᱞ ᱧᱟᱢᱮᱫ ᱠᱚᱣᱟ᱾ ᱟᱨ ᱵᱚᱸᱜᱟ ᱠᱚᱫᱚ, ᱵᱚᱸᱜᱟ ᱢᱮᱱᱟᱠᱚ ᱦᱟᱲᱟᱢ ᱠᱚ, ᱵᱚᱸᱜᱟ ᱠᱚᱫᱚ ᱵᱟᱠᱚ ᱞᱟᱹᱭᱟ᱾ ᱟᱫᱚ ᱤᱧ ᱫᱩᱧ ᱞᱟᱹᱭ ᱛᱚᱨᱟ ᱠᱟᱜ ᱠᱟᱱᱟ, ᱵᱚᱸᱜᱟ ᱫᱚ ᱱᱟᱦᱟᱜ ᱡᱚᱛᱚ ᱠᱷᱚᱱ ᱢᱟᱨᱟᱝ ᱵᱚᱸᱜᱟ ᱢᱟ ᱥᱤᱧ ᱵᱚᱸᱜᱟ ᱟᱨ ᱵᱟᱝ ᱧᱤᱫᱟᱹ ᱵᱚᱸᱜᱟ, ᱱᱩᱠᱤᱱ ᱜᱮ ᱱᱟᱦᱟᱜ ᱵᱚᱸᱜᱟ ᱠᱷᱚᱱ ᱢᱟ ᱢᱟᱨᱟᱝ ᱠᱚᱢᱟ ᱵᱟᱹᱧ ᱧᱮᱞ ᱧᱟᱢᱮᱫ ᱠᱚᱣᱟ᱾ ᱥᱤᱧ ᱵᱚᱸᱜᱟ ᱟᱨ ᱚᱱᱟ ᱠᱷᱚᱱ ᱢᱟᱨᱟᱝ ᱠᱚᱫᱚ ᱵᱟᱹᱱᱩᱜ ᱠᱚᱣᱟ᱾ ᱟᱫᱚ ᱥᱤᱧ ᱵᱚᱸᱜᱟ ᱵᱚ ᱢᱮᱛᱟᱭ ᱠᱟᱱᱟ᱾ ᱟᱨ ᱱᱩᱠᱩ ᱠᱚ ᱡᱮ ᱪᱤᱞᱤ ᱪᱤᱞᱤ ᱵᱚᱸᱜᱟ ᱠᱚᱵᱚ ᱧᱟᱢ ᱠᱮᱫ ᱠᱚᱣᱟ, ᱚᱠᱟ ᱚᱠᱟ ᱟᱹᱛᱩ ᱠᱚᱨᱮ ᱫᱚ ᱜᱚᱬᱮᱥ ᱵᱚ ᱵᱚᱸᱜᱟᱭᱟ ᱟᱹᱛᱩ ᱦᱚᱲᱛᱮ, ᱚᱠᱟ ᱚᱠᱟ ᱟᱹᱛᱩ ᱠᱚᱨᱮ ᱫᱚ ᱥᱚᱨᱚᱥᱚᱛᱤ ᱵᱚ ᱵᱚᱸᱜᱟᱭᱮᱜᱼᱟ, ᱚᱠᱟ ᱚᱠᱟ ᱟᱹᱛᱩ ᱠᱚᱨᱮ ᱫᱚ ᱢᱤᱢᱤᱫᱴᱟᱝ ᱟᱞᱮ ᱪᱟᱯᱲᱟ ᱟᱹᱛᱩ ᱥᱩᱨ ᱠᱚᱨᱮ ᱫᱚ ᱱᱚᱝᱠᱟ ᱢᱤᱫᱴᱟᱝ ᱟᱹᱛᱩ ᱨᱮᱫᱚ ᱠᱚ ᱵᱚᱸᱜᱟᱭᱮᱜᱼᱟ, ᱱᱚᱣᱟ ᱪᱮᱫ ᱵᱚ ᱢᱮᱛᱟᱜ ᱠᱟᱱᱟ, ᱥᱟᱦᱟᱨ ᱵᱚᱸᱜᱟ ᱟᱨ ᱵᱟᱝ ᱞᱩᱠᱷᱤ ᱵᱚᱸᱜᱟ ᱟᱨ ᱵᱟᱝ ᱞᱚᱠᱷᱢᱤ ᱯᱩᱡᱟᱹ ᱠᱚ ᱢᱮᱛᱟᱜ ᱠᱟᱱᱟ ᱫᱤᱠᱩ ᱛᱮ᱾ ᱟᱨ ᱚᱸᱰᱮ ᱫᱚ ᱱᱟᱦᱟᱜ ᱵᱟᱵᱲᱮ ᱜᱮ ᱵᱚᱸᱜᱟᱭᱟ, ᱟᱵᱚᱨᱮᱱ ᱠᱚᱫᱚ ᱵᱟᱠᱚ ᱵᱚᱸᱜᱟᱭᱮᱜᱼᱟ᱾ ᱚᱱᱟ ᱦᱚᱸ ᱱᱟᱦᱟᱜ ᱠᱩᱥᱤ ᱜᱮ ᱥᱟᱨᱦᱟᱣ ᱜᱮ᱾ ᱟᱨ ᱟᱞᱮ ᱱᱚᱣᱟ ᱠᱚᱨᱮ ᱫᱚ ᱢᱚᱱᱥᱟ ᱯᱩᱡᱟᱹ, ᱟᱞᱮ ᱞᱟᱛᱟᱨ ᱴᱚᱞᱟ ᱫᱚ, ᱟᱨ ᱪᱮᱛᱟᱱ ᱴᱚᱞᱟ ᱫᱚ ᱜᱚᱬᱮᱥ ᱯᱩᱡᱟᱹ, ᱢᱟᱱᱮ ᱱᱟᱦᱟᱜ ᱫᱤᱱᱟᱹᱢ ᱦᱤᱞᱳᱜ ᱚᱱᱟ ᱨᱮᱵᱚ ᱢᱟᱛᱷᱟᱣ ᱟᱠᱟᱱᱟ᱾ ᱱᱚᱝᱠᱟ ᱪᱟᱞᱟᱜ ᱠᱟᱱᱟ ᱫᱤᱥᱚᱢ ᱨᱮ᱾ ᱟᱫᱚ ᱤᱧᱟᱹᱜ ᱢᱮᱱ ᱟᱨ ᱨᱚᱲ ᱨᱮᱱᱟᱜ ᱞᱟᱹᱠᱛᱤ ᱫᱚ ᱱᱚᱣᱟ ᱠᱟᱱᱟ, ᱱᱚᱜᱼᱚ ᱱᱚᱝᱠᱟ ᱦᱚᱴᱚᱨ ᱠᱟᱠᱚᱣᱟ ᱠᱚ ᱵᱚᱸᱜᱟ, ᱞᱚᱥᱚᱫ ᱠᱚᱛᱮ ᱠᱚ ᱛᱷᱚᱯᱨᱟᱢ ᱠᱟᱠᱚᱣᱟ ᱟᱨ ᱵᱩᱥᱩᱵ ᱠᱚᱛᱮ ᱠᱚ ᱵᱮᱫᱷᱟᱣ ᱠᱟᱜᱮᱭᱟ᱾ ᱱᱩᱠᱩ ᱠᱚᱫᱚ ᱤᱧ ᱫᱩᱧ ᱢᱮᱱᱟ ᱵᱚᱸᱜᱟ ᱫᱚᱠᱚ ᱵᱟᱝ ᱠᱟᱱᱟ᱾ ᱟᱫᱚ ᱡᱟᱦᱟᱸ ᱛᱤᱱᱟᱹᱜ ᱵᱚ ᱧᱮᱞᱮᱜᱼᱟ ᱦᱚᱲ ᱠᱚ, ᱡᱮᱢᱚᱱ ᱡᱮ ᱡᱟᱦᱟᱨ ᱡᱟᱭᱜᱟ ᱨᱮᱵᱚ ᱧᱮᱞᱮᱜᱼᱟ, ᱱᱩᱠᱩ ᱵᱚᱸᱜᱟ ᱠᱚ ᱛᱩᱞᱩᱡ ᱫᱚ ᱟᱞᱚᱵᱚ ᱥᱟᱶᱜ ᱢᱟ᱾ ᱡᱩᱫᱤ ᱥᱟᱹᱨᱤ ᱛᱮᱜᱮ ᱟᱵᱚᱨᱤᱱ ᱵᱚᱸᱜᱟ ᱥᱟᱶ ᱥᱟᱱᱟᱭᱮᱫ ᱵᱚᱱᱟ, ᱮᱱᱠᱷᱟᱱ ᱫᱚ ᱡᱟᱦᱮᱨ ᱵᱚᱸᱜᱟ ᱦᱚᱲ ᱠᱚ ᱡᱚᱛᱚ ᱦᱚᱲ ᱜᱮ ᱡᱟᱦᱮᱨ ᱪᱟᱞᱟᱜ ᱢᱟ᱾ ᱴᱟᱺᱰᱤ ᱵᱚᱸᱜᱟ, ᱜᱚᱲᱟ ᱵᱚᱸᱜᱟ ᱫᱚ ᱵᱚᱸᱜᱟᱜ ᱢᱟ ᱵᱟᱲᱮ, ᱟᱨ ᱦᱟᱯᱲᱟᱢ ᱠᱚ ᱵᱷᱤᱛᱟᱹᱨ ᱨᱮ ᱡᱮᱢᱚᱱ ᱵᱚᱱ ᱵᱚᱸᱜᱟ ᱪᱚᱰᱚᱨ ᱟᱠᱚ ᱢᱟ ᱜᱮ ᱵᱟᱲᱮ᱾ ᱟᱨ ᱪᱚᱞᱚ ᱜᱟᱛᱮ ᱠᱚ, ᱟᱹᱰᱤᱜᱟᱱ ᱠᱟᱛᱷᱟ ᱢᱟ ᱵᱟᱭ ᱨᱚᱲ ᱥᱟᱱᱟᱧ ᱠᱟᱱᱟ, ᱨᱚᱲ ᱢᱟ ᱱᱟᱦᱟᱜ ᱛᱚᱸᱜᱮ ᱞᱮᱛᱟᱲ ᱛᱟᱦᱮᱸ ᱠᱚᱜ ᱜᱮᱭᱟ᱾ ᱟᱫᱚ ᱱᱚᱣᱟ ᱛᱟᱭᱱᱚᱢ ᱫᱟᱨᱟᱢ ᱟᱨᱦᱚᱸ ᱱᱟᱦᱟᱜ ᱱᱚᱝᱠᱟᱱᱟᱜ ᱵᱷᱤᱰᱤᱭᱳ ᱠᱚᱧ ᱧᱮᱞ ᱦᱚᱪᱚ ᱵᱚᱱᱟ ᱟᱨ ᱥᱮᱭᱟᱨᱟᱹᱧ ᱱᱟᱦᱟᱜ ᱟᱨ ᱩᱫᱩᱜᱟᱹᱧ ᱱᱟᱦᱟᱜ᱾ ᱟᱨ ᱧᱮᱞ ᱢᱟ ᱱᱟᱦᱟᱜ ᱵᱚᱱ ᱱᱚᱜᱼᱚ ᱱᱚᱝᱠᱟᱱ ᱵᱚᱸᱜᱟ᱾ ᱱᱚᱰᱮ ᱫᱚ ᱱᱟᱦᱟᱜ ᱥᱟᱭᱟᱲ ᱡᱟᱦᱟᱸ ᱞᱮ ᱚᱰᱟᱣ ᱟᱠᱟᱜᱼᱟ, ᱥᱟᱭᱟᱲ ᱢᱟᱲᱟᱝ ᱨᱮ ᱴᱮᱰᱷᱟ ᱞᱮᱱ ᱛᱟᱦᱮᱸ ᱠᱟᱱᱟᱭ ᱟᱨ ᱚᱸᱰᱮ ᱜᱮ ᱱᱩᱭ ᱫᱚᱭ ᱟᱹᱛᱩ ᱦᱮᱡ ᱞᱮᱱ ᱛᱟᱦᱮᱸ ᱠᱟᱱᱟ᱾ ᱢᱮᱱ ᱜᱟᱱᱚᱜᱼᱟ, ᱱᱩᱭ ᱫᱚᱠᱚ ᱟᱹᱛᱩ ᱞᱮᱫᱮᱭᱟ ᱟᱨ ᱟᱞᱮ ᱞᱮ ᱜᱷᱟᱹᱴᱤ ᱨᱮᱞᱮ ᱧᱟᱢ ᱞᱮᱫᱮᱭᱟ᱾ ᱥᱮᱫᱟᱭ ᱚᱱᱟ ᱜᱟᱢ ᱠᱟᱹᱦᱱᱤ ᱞᱮᱠᱟ, ᱡᱟᱦᱟᱸ ᱪᱮ ᱢᱟᱹᱨᱰᱤ ᱠᱤᱥᱟᱹᱬ ᱟᱨ ᱱᱩᱠᱩ ᱵᱮᱥᱨᱟ ᱵᱟᱭᱟᱨ ᱠᱚᱣᱟᱜ ᱠᱟᱛᱷᱟ ᱞᱮᱠᱟᱛᱮ, ᱚᱱᱟ ᱡᱟᱸᱡᱤᱫ ᱨᱮᱜᱮ ᱱᱩᱭ ᱦᱚᱸ, ᱱᱩᱭ ᱵᱚᱸᱜᱟ ᱦᱚᱸᱞᱮ ᱧᱟᱢ ᱞᱮᱫᱮᱭᱟ᱾ ᱟᱨ ᱱᱩᱭ ᱵᱚᱸᱜᱟ ᱫᱚ ᱱᱟᱦᱟᱜ ᱤᱧᱟᱹᱜ ᱢᱮᱱ ᱞᱮᱠᱟ ᱛᱮᱫᱚ ᱟᱵᱚᱣᱟᱜ ᱫᱚ ᱯᱟᱞᱮᱱ ᱩᱱᱟᱹᱜ ᱫᱚ ᱵᱟᱭ ᱵᱩᱜᱤᱜ ᱠᱟᱱᱟ᱾ ᱡᱩᱫᱤ ᱵᱩᱜᱤᱜ ᱞᱟᱹᱜᱤᱫ ᱠᱟᱹᱢᱤᱜ ᱠᱟᱱᱟ, ᱮᱱᱠᱷᱟᱱ ᱚᱱᱟ ᱫᱚ ᱱᱟᱦᱟᱜ ᱚᱱᱟ ᱨᱮᱱᱟᱜ ᱩᱞᱴᱟᱹ ᱜᱮ ᱦᱩᱭᱩᱜ ᱠᱟᱱᱟ, ᱢᱮᱱᱫᱚ ᱵᱟᱹᱲᱤᱡᱟᱜ ᱜᱮ ᱟᱫᱮᱨᱚᱜ ᱠᱟᱱᱟ ᱟᱵᱚ ᱚᱲᱟᱜ ᱛᱮᱫᱚ᱾ ᱟᱨ ᱢᱤᱫᱴᱟᱝ ᱤᱧ ᱨᱚᱲ ᱫᱚᱦᱚᱭᱟ, ᱱᱤᱭᱟᱹ ᱫᱷᱟᱣ ᱤᱧ ᱧᱮᱞ ᱠᱮᱜᱼᱟ, ᱵᱟᱵᱟ ᱨᱮ ᱵᱟᱵᱟ ᱨᱮ ᱵᱚᱸᱜᱟ, ᱦᱟᱭ ᱨᱮ ᱵᱚᱸᱜᱟ, ᱵᱚᱸᱜᱟ ᱠᱚ ᱱᱚᱝᱠᱟ ᱟᱠᱟᱱᱟ, ᱠᱩᱲᱤ ᱦᱚᱸᱠᱚ ᱵᱚᱸᱜᱟ ᱟᱠᱟᱱᱟ, ᱠᱚᱲᱟ ᱦᱚᱸᱠᱚ ᱵᱚᱸᱜᱟ ᱟᱠᱟᱱᱟ᱾ ᱢᱮᱱᱫᱚ ᱠᱩᱲᱤ ᱦᱚᱸ ᱩᱵ ᱟᱲᱟᱜ ᱠᱟᱛᱮ ᱫᱷᱟᱞᱟᱭ ᱫᱷᱟᱞᱟᱭ ᱠᱚ ᱨᱩᱢᱩᱜ ᱠᱟᱱᱟ᱾ ᱟᱨ ᱚᱸᱰᱮ ᱫᱚ ᱵᱟᱠᱚ ᱠᱩᱞᱤᱭᱮᱫ ᱠᱚᱣᱟ, "ᱪᱤᱞᱤ ᱵᱚᱸᱜᱟ ᱠᱟᱱᱟ ᱯᱮ?" ᱟᱨ ᱢᱤᱫᱴᱟᱝ ᱫᱚ ᱵᱟᱝᱟ, ᱵᱟᱝ ᱵᱟᱝ ᱛᱮ ᱤᱧ ᱢᱚᱬᱮ ᱜᱚᱴᱟᱝ ᱜᱟᱱ ᱵᱚᱸᱜᱟᱧ ᱧᱮᱞ ᱠᱮᱫ ᱠᱚᱣᱟ᱾ ᱪᱤᱞᱤ ᱪᱤᱞᱤ ᱪᱮᱫ ᱡᱚᱛᱚ ᱟᱭᱳ ᱠᱟᱱᱟ ᱠᱚ ᱪᱮ ᱵᱟᱵᱟ ᱠᱟᱱᱟ ᱠᱚ, ᱚᱱᱟ ᱫᱚ ᱵᱟᱹᱧ ᱵᱟᱲᱟᱭᱟ᱾ ᱟᱫᱚ ᱱᱚᱜᱼᱚ ᱱᱚᱝᱠᱟ ᱦᱚᱸ ᱪᱟᱞᱟᱜ ᱠᱟᱱᱟ ᱫᱤᱥᱚᱢ ᱨᱮ᱾ ᱟᱫᱚ ᱫᱩᱠ ᱨᱮᱱᱟᱜ ᱠᱟᱛᱷᱟ, ᱢᱟ ᱚᱞ ᱪᱤᱠᱤ ᱵᱚ ᱪᱷᱟᱨᱟᱣ ᱢᱟ ᱟᱨ ᱚᱞ ᱪᱤᱠᱤ ᱵᱚ ᱯᱟᱥᱱᱟᱣ ᱢᱟ ᱟᱨ ᱚᱞ ᱪᱤᱠᱤᱭᱟᱱ ᱛᱮ ᱵᱚ ᱚᱞᱚᱜ ᱢᱟ᱾ ᱫᱩ ᱱᱟᱦᱟᱜ ᱯᱟᱞᱮᱱ ᱢᱤᱫ ᱵᱟᱨ ᱫᱚ ᱵᱟᱝᱜᱮ, ᱟᱹᱰᱤ ᱜᱟᱱ ᱜᱮᱭᱟᱱ ᱵᱚᱱ ᱟᱨᱡᱟᱣ ᱠᱟᱜᱼᱟ᱾ ᱥᱟᱶᱛᱮ ᱵᱚᱸᱜᱟ ᱵᱩᱨᱩ ᱡᱟᱦᱟᱸᱭ ᱵᱟᱵᱚ ᱩᱭᱦᱟᱹᱨᱮᱜᱼᱟ, ᱵᱟᱵᱚ ᱜᱟᱱᱮᱜᱼᱟ, ᱚᱱᱟ ᱠᱚᱦᱚᱸ ᱵᱚ ᱥᱚᱡᱷᱮᱜᱼᱟ᱾ ᱪᱚᱞᱚ, ᱡᱩᱫᱤ ᱱᱟᱦᱟᱜ ᱱᱚᱣᱟ ᱠᱚ ᱮᱲᱮ ᱠᱟᱛᱷᱟᱧ ᱨᱚᱲᱮᱫ ᱠᱷᱟᱱ ᱫᱚ, ᱱᱚᱣᱟ ᱨᱮᱦᱚᱸ, ᱢᱳᱵᱟᱭᱤᱞ ᱨᱮ ᱪᱮ ᱱᱚᱣᱟ ᱤᱭᱟᱹ ᱨᱮᱜᱮ ᱛᱟᱵᱚᱱ ᱱᱟᱦᱟᱜ ᱞᱟᱹᱭ ᱨᱩᱣᱟᱹᱲ ᱠᱚᱜ ᱯᱮ, ᱠᱚᱢᱮᱱᱴ ᱨᱮᱜᱮ ᱱᱟᱦᱟᱜ ᱞᱟᱹᱭ ᱨᱩᱣᱟᱹᱲ ᱧᱚᱜ ᱠᱚᱜ ᱢᱟ᱾ ᱟᱨ ᱟᱹᱰᱤᱜᱟᱱ ᱫᱚ ᱵᱟᱹᱧ ᱨᱚᱲᱮᱫᱼᱟ, ᱱᱤᱭᱟᱹ ᱠᱟᱛᱷᱟ ᱠᱚ ᱢᱮᱱ ᱠᱟᱛᱮ ᱤᱧ ᱜᱮ ᱱᱟᱦᱟᱜ ᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱦᱩᱰᱩᱨ ᱫᱟᱲᱦᱚᱵ ᱤᱧ ᱯᱟᱥᱴᱟ ᱥᱮᱫ ᱠᱷᱚᱱ᱾ ᱟᱨ ᱱᱚᱜᱼᱚᱭ ᱱᱟᱦᱟᱜ ᱱᱤᱛᱚᱜ ᱫᱚ ᱪᱟᱸᱫᱚ ᱨᱟᱠᱟᱵ ᱮᱱᱟ, ᱢᱮᱱᱫᱚ ᱥᱟᱹᱜᱩᱱ ᱥᱮᱛᱟᱜ ᱜᱮ᱾ ᱟᱨ ᱢᱟ ᱟᱥᱚᱜ ᱟᱹᱧ ᱡᱮᱢᱚᱱ ᱡᱚᱛᱚ ᱦᱚᱲ ᱱᱟᱯᱟᱭ ᱨᱮᱵᱚ ᱛᱟᱦᱮᱱ ᱢᱟ, ᱥᱤᱧ ᱪᱟᱸᱫᱚ ᱵᱚ ᱩᱭᱦᱟᱹᱨᱮ ᱢᱟ᱾ ᱟᱨ ᱟᱹᱫᱤᱵᱟᱹᱥᱤ ᱜᱟᱛᱟᱠ ᱨᱤᱱ ᱦᱚᱲ ᱠᱚᱫᱚ ᱡᱮᱢᱚᱱ ᱡᱟᱦᱮᱨ ᱵᱚᱸᱜᱟ, ᱴᱟᱺᱰᱤ ᱵᱚᱸᱜᱟ, ᱜᱚᱲᱟ ᱵᱚᱸᱜᱟ ᱟᱨ ᱦᱟᱯᱲᱟᱢ ᱵᱚᱸᱜᱟ ᱠᱚ ᱟᱞᱚᱵᱚᱱ ᱫᱮᱭᱟ ᱠᱩᱰᱟᱹᱢ ᱠᱚᱢᱟ᱾ ᱤᱱᱟᱹᱜ ᱠᱷᱟᱱ ᱜᱮ ᱡᱚᱢᱟᱜ ᱧᱩᱣᱟᱜ ᱥᱟᱶᱛᱮ ᱨᱩᱣᱟᱹ ᱟᱡᱟᱨ ᱠᱷᱚᱱ ᱡᱚᱛᱚᱱᱟᱜ ᱠᱚᱨᱮ ᱠᱷᱚᱱ ᱵᱚᱱ ᱱᱟᱯᱟᱭ ᱠᱚᱜᱼᱟ᱾ ᱛᱚ ᱪᱚᱞᱚ ᱵᱚᱱ ᱢᱟ ᱥᱟᱱᱟᱢ ᱠᱚ ᱢᱩᱪᱟᱹᱫ ᱨᱮ ᱨᱟᱹᱥᱠᱟᱹ ᱥᱟᱛᱞᱟᱜ ᱥᱟᱱᱟᱢ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨᱤᱧ ᱪᱟᱞ ᱠᱮᱜᱼᱟ᱾ ᱦᱩᱰᱩᱨ ᱫᱟᱲᱚᱵ᱾